ᱱᱤᱛᱚᱜ ᱜᱮ ᱢᱤᱫᱴᱟᱝ ᱢᱟᱨᱟᱝ ᱠᱷᱚᱵᱚᱨ ᱦᱤᱡᱩᱜᱚᱜ ᱠᱟᱱᱟ, ᱢᱮᱱᱫᱚ ᱯᱚᱥᱪᱤᱢ ᱵᱚᱝᱜᱚ ᱨᱮᱱ ᱟᱭᱤᱱ ᱢᱚᱱᱛᱨᱤ ᱡᱟᱦᱟᱸᱭ ᱠᱟᱱᱟᱭ, ᱩᱱᱤ ᱟᱭᱤᱱ ᱢᱚᱱᱛᱨᱤᱭᱟᱜ ᱚᱲᱟᱜ ᱨᱮ, ᱢᱮᱱᱫᱚ ᱢᱚᱞᱚᱭ ᱜᱷᱚᱴᱚᱠᱟᱜ ᱚᱲᱟᱜ ᱨᱮ ᱥᱤᱵᱤᱟᱭ ᱟᱜ ᱦᱟᱱᱟ᱾ ᱥᱤᱵᱤᱟᱭ ᱨᱮᱱ ᱟᱴ ᱜᱚᱴᱟᱝ ᱦᱚᱲ ᱠᱚ ᱥᱮᱱ ᱟᱠᱟᱱᱟ ᱛᱤᱦᱤᱧ ᱥᱮᱛᱟᱜ ᱥᱮᱛᱟᱜ, ᱢᱮᱱᱫᱚ ᱥᱮᱛᱟᱜ 8ᱴᱟ 15 ᱢᱤᱱᱤᱴ ᱨᱮ ᱩᱱᱠᱩ ᱠᱚ ᱥᱮᱴᱮᱨ ᱟᱠᱟᱱᱟ᱾ ᱢᱮᱱᱫᱚ ᱦᱚᱴᱟᱛ ᱠᱚᱨᱮ ᱜᱮ ᱩᱱᱤᱭᱟᱜ ᱥᱮᱱ, ᱱᱩᱠᱩᱣᱟᱜ ᱥᱮᱱ, ᱢᱮᱱᱫᱚ ᱡᱟᱦᱟᱸ ᱛᱤᱱᱟᱹᱜ ᱠᱷᱚᱵᱚᱨ ᱵᱟᱰᱟᱭ ᱧᱟᱢᱚᱜ ᱠᱟᱱᱟ ᱱᱤᱛ ᱦᱟᱹᱵᱤᱡ ᱛᱮ, ᱫᱟᱱᱟᱝ ᱰᱚᱜᱚᱨ ᱠᱷᱚᱱ, ᱠᱷᱟᱥ ᱰᱚᱜᱚᱨ ᱠᱷᱚᱱ ᱵᱟᱰᱟᱭ ᱧᱟᱢᱚᱜ ᱠᱟᱱᱟ ᱡᱮ ᱠᱚᱭᱞᱟ ᱠᱟᱱᱰᱚ ᱠᱷᱟᱹᱛᱤᱨ ᱛᱮ ᱱᱤᱭᱟᱹ ᱞᱟᱦᱟ ᱠᱚ ᱛᱚᱞᱚᱵ ᱵᱟᱲᱟ ᱟᱠᱟᱫᱮ ᱛᱟᱦᱮᱸᱫ, ᱢᱮᱱᱠᱷᱟᱱ ᱴᱷᱤᱠ ᱴᱷᱟᱠ ᱩᱱᱤ ᱵᱟᱭ ᱠᱳᱯᱟᱨᱮᱴ ᱟᱠᱟᱫᱟ᱾ ᱟᱨ ᱚᱱᱟ ᱛᱟᱭᱚᱢ ᱛᱤᱦᱤᱧ ᱥᱮᱴᱮᱨ ᱟᱠᱟᱱᱟ ᱠᱚ, ᱟᱭᱢᱟ ᱠᱤᱪᱷᱩ ᱛᱚᱛᱛᱷᱚ ᱧᱟᱢ ᱠᱟᱛᱮ ᱥᱤᱵᱤᱟᱭ ᱥᱚᱨᱟᱥᱚᱨᱤ ᱠᱚ ᱥᱮᱴᱮᱨ ᱟᱠᱟᱱᱟ ᱩᱱᱤᱭᱟᱜ ᱚᱲᱟᱜ ᱨᱮ, ᱢᱮᱱᱫᱚ ᱟᱥᱟᱱᱥᱳᱞ ᱩᱱᱤᱭᱟᱜ ᱡᱟᱦᱟᱸ ᱚᱲᱟᱜ ᱠᱟᱱ ᱛᱟᱭᱟ, ᱚᱱᱟ ᱚᱲᱟᱜ ᱨᱮᱠᱚ ᱥᱮᱱ ᱟᱠᱟᱱᱟ ᱥᱤᱵᱤᱟᱭ᱾ ᱟᱨ ᱚᱸᱰᱮ ᱥᱮᱱ ᱠᱟᱛᱮ ᱛᱤᱦᱤᱧ ᱚᱸᱰᱮ ᱪᱷᱟᱯᱟᱢᱟᱨᱤ ᱫᱟᱠᱚ, ᱨᱮᱰ ᱟᱠᱟᱫᱟ ᱠᱚ ᱦᱟᱸᱜ᱾ ᱛᱤᱦᱤᱧ ᱟᱨᱦᱚᱸ ᱪᱮᱫ ᱪᱮᱫ ᱛᱚᱛᱛᱷᱚ ᱠᱚ ᱧᱟᱢ ᱮᱫᱟ, ᱚᱱᱟ ᱵᱟᱵᱚᱫ ᱛᱮ ᱵᱟᱲᱟᱭ ᱨᱮᱱᱟᱜ ᱢᱮᱱᱟᱜ ᱟᱠᱟᱫᱟ ᱟᱭᱢᱟ ᱠᱤᱪᱷᱩ ᱜᱮ᱾ ᱢᱮᱱᱠᱷᱟᱱ ᱟᱭᱤᱱ ᱢᱚᱱᱛᱨᱤ ᱢᱚᱞᱚᱭ ᱜᱷᱚᱴᱚᱠᱟᱜ ᱚᱲᱟᱜ ᱨᱮ ᱛᱤᱦᱤᱧ ᱥᱤᱵᱤᱟᱭ ᱟᱜ ᱛᱤᱦᱤᱧ ᱛᱚᱞᱞᱟᱥᱤ, ᱟᱨ ᱱᱚᱣᱟ ᱛᱚᱞᱞᱟᱥᱤ ᱨᱮ ᱟᱨ ᱪᱮᱫ ᱪᱮᱫ ᱵᱟᱲᱟᱭ ᱧᱟᱢᱚᱜᱚᱜᱼᱟ, ᱚᱱᱛᱮ ᱜᱮ ᱡᱚᱛᱚ ᱦᱚᱲᱟᱜ ᱱᱚᱡᱚᱨ᱾ ᱡᱟᱦᱟᱸ ᱞᱮᱠᱟ ᱧᱮᱞᱚᱜᱚᱜ ᱠᱟᱱᱟ, ᱯᱚᱨ ᱠᱮ ᱯᱚᱨ ᱥᱟᱱᱟᱢ ᱦᱚᱲ ᱴᱷᱮᱱ ᱜᱮ ᱥᱤᱵᱤᱟᱭ ᱠᱚ ᱥᱮᱴᱮᱨᱚᱜ ᱠᱟᱱᱟ, ᱢᱮᱱᱫᱚ ᱯᱟᱨᱛᱷᱚ ᱪᱮᱴᱟᱨᱡᱤ, ᱚᱱᱩᱵᱨᱚᱛᱚ ᱢᱚᱱᱰᱚᱞ, ᱱᱚᱝᱠᱟ ᱜᱮ ᱟᱨᱦᱚᱸ ᱟᱭᱢᱟ ᱦᱚᱲ ᱴᱷᱮᱱ᱾ ᱡᱟᱦᱟᱸ ᱞᱮᱠᱟ ᱥᱤᱵᱤᱟᱭ ᱟᱨ ᱤᱰᱤ ᱟᱜ ᱱᱤᱛ ᱠᱷᱮᱞ ᱪᱟᱞᱟᱜ ᱠᱟᱱᱟ, ᱥᱟᱢᱟᱝ ᱨᱮᱜᱮ ᱫᱟᱨᱟᱭ ᱠᱟᱱᱟ ᱯᱚᱧᱪᱟᱭᱮᱛ ᱤᱞᱮᱠᱥᱚᱱ᱾ ᱱᱚᱣᱟ ᱯᱚᱧᱪᱟᱭᱮᱛ ᱤᱞᱮᱠᱥᱚᱱ ᱨᱮ ᱱᱚᱣᱟ ᱠᱚ ᱟᱹᱰᱤ ᱢᱟᱨᱟᱝ ᱢᱤᱫᱴᱟᱝ ᱮᱥᱮᱨ ᱮ ᱜᱤᱰᱤ ᱫᱟᱲᱮᱭᱟᱜᱼᱟ᱾ ᱮᱱᱛᱮ ᱠᱷᱟᱱ ᱱᱚᱣᱟ ᱥᱤᱵᱤᱟᱭ ᱟᱜ ᱛᱤᱦᱤᱧ ᱡᱟᱦᱟᱸ ᱦᱟᱱᱟ ᱦᱩᱭ ᱟᱠᱟᱱᱟ, ᱢᱮᱱᱫᱚ ᱟᱴ ᱡᱚᱱ ᱠᱚ ᱥᱮᱱ ᱟᱠᱟᱱᱟ ᱟᱥᱟᱱᱥᱳᱞ ᱨᱮ ᱩᱱᱤᱭᱟᱜ ᱚᱲᱟᱜ ᱨᱮ᱾ ᱱᱚᱣᱟ ᱵᱟᱵᱚᱫ ᱛᱮ ᱟᱨᱦᱚᱸ ᱡᱟᱹᱥᱛᱤ ᱥᱟᱺᱦᱤᱡ ᱵᱟᱰᱟᱭ ᱨᱮᱱᱟᱜ ᱢᱮᱱᱟᱜ ᱟᱠᱟᱫᱟ᱾ ᱱᱤᱭᱟᱹ ᱵᱟᱵᱚᱫ ᱛᱮ ᱡᱟᱹᱥᱛᱤ ᱥᱟᱺᱦᱤᱡ ᱵᱟᱰᱟᱭ ᱞᱟᱹᱜᱤᱫ ᱛᱮ ᱱᱤᱛ ᱟᱵᱚ ᱥᱟᱞᱟᱜ ᱯᱷᱳᱱ ᱠᱚᱞ ᱨᱮ ᱡᱚᱯᱲᱟᱣ ᱠᱟᱛᱮ ᱢᱮᱱᱟᱭ ᱠᱟᱫᱮᱭᱟ ᱟᱥᱟᱱᱥᱳᱞ ᱠᱷᱚᱱ ᱟᱠᱟᱥ ᱠᱷᱟᱱ᱾ ᱨᱚᱯᱚᱲ ᱟᱵᱚᱱ᱾ আকাশ, আমি জানতে চাইবো, আজকে আইনমন্ত্রী মলয় ঘটকের বাড়িতে সিবিআই, কিন্তু কেন, কি সূত্রে? হ্যাঁ, দেখো লবণ, আমরা যেটা দেখলাম সেখান থেকে যে চিত্র আমরা দেখতে পাচ্ছি যে আজকে সিবিআই কয়েকজন আধিকারিক তারা একটি গাড়িতে করে আজকে সকালে আসানসোলে আসেন এবং আসানসোলের যে বাড়ি সেখানে তারা পৌঁছায় এবং তাদের সঙ্গে পুলিশ কেন্দ্রীয় বাহিনী রয়েছে, কেন্দ্রীয় বাহিনী সেটাও আমরা দেখতে পাচ্ছি। এবং এই মুহূর্তে যেটা জানা যাচ্ছে যে যারা আধিকারিক তারা বাড়ির ভেতরে প্রবেশ করেছেন। তবে কি কারণে তাদের এই আসা সেটা এখন পরিষ্কার নয়। যদিও আমরা জানার চেষ্টা করছি যে কি কারণে তারা এখানে এসেছেন। তবে যেটা জানা যাচ্ছে যে মলয় ঘটক তিনি বাড়িতে নেই, তবে সিবিআই যারা আধিকারিক এসেছেন তারা বাড়িতে প্রবেশ করেছে। বাইরে কেন্দ্রীয় বাহিনীর যারা জওয়ান তারা মজুদ রয়েছে, এটাই আমরা এই চিত্র এখন দেখতে পাচ্ছি। ধরো। আকাশ, আমি আবার জানতে চাইবো, তাহলে কি কয়লা কাণ্ডে নতুন কোনো তথ্য সিবিআই পাচ্ছে, কিংবা এই কয়লা কাণ্ডের মোড় কি আবার অন্যদিকে ঘুরতে চলেছে? দেখো, এখনো পর্যন্ত আমার কাছে যা তথ্য, তাতে আমরা দেখতে পাচ্ছি যে সিবিআই আধিকারিকরা এসছেন এবং তারা ভেতরে প্রবেশ করেছেন। তবে সিবিআই অনেকগুলো ঘটনা নিয়েই তদন্ত শুরু করছে। একদিকে যেমন গরু পাচার আছে, একদিকে কয়লা পাচার আছে। আজকের এই যে আসা, আসানসোলে আসা এবং তাদের যে তদন্ত, সেটা কি বিষয়ে, সেটা আমরা একটু পরেই হয়তো জানতে পারবো। তবে এখনো পর্যন্ত আমরা যে চিত্র দেখতে পাচ্ছি, সেটা সিবিআই কয়েকজন আধিকারিক তারা আসানসোলে এসেছেন এবং তারা এই মুহূর্তে বাড়ির ভিতরে প্রবেশ করেছেন, এই চিত্র আমরা দেখতে পাচ্ছি। ᱫᱷᱚᱱᱱᱚᱵᱟᱫ ᱟᱠᱟᱥ᱾ ᱮᱱᱛᱮ ᱠᱷᱟᱱ ᱟᱵᱚ ᱵᱚᱱ ᱧᱮᱞ ᱧᱟᱢᱮᱫ ᱜᱮᱭᱟ ᱥᱮ ᱵᱚᱱ ᱵᱟᱰᱟᱭ ᱫᱟᱲᱮᱭᱟᱜ ᱠᱟᱱ ᱜᱮᱭᱟ, ᱱᱤᱛ ᱡᱟᱦᱟᱸ ᱥᱤᱵᱤᱟᱭ ᱚᱸᱰᱮ ᱠᱚ ᱥᱮᱱ ᱟᱠᱟᱱᱟ ᱩᱱᱤᱭᱟᱜ ᱚᱲᱟᱜ ᱨᱮ, ᱩᱱᱤ ᱚᱲᱟᱜ ᱨᱮ ᱥᱮᱱ ᱠᱟᱛᱮ ᱟᱨᱦᱚᱸ ᱪᱮᱫ ᱪᱮᱫ ᱛᱚᱛᱛᱷᱚ ᱠᱚ ᱧᱟᱢᱚᱜᱚᱜᱼᱟ, ᱪᱮᱫ ᱪᱮᱫ ᱰᱮᱴᱟ ᱧᱟᱢᱚᱜᱚᱜᱼᱟ, ᱚᱱᱛᱮ ᱡᱚᱛᱚ ᱦᱚᱲᱟᱜ ᱜᱮ ᱱᱚᱡᱚᱨ ᱛᱟᱦᱮᱱᱟ᱾ ᱢᱮᱱᱠᱷᱟᱱ ᱱᱤᱛ ᱦᱟᱹᱵᱤᱡ ᱱᱚᱣᱟ ᱴᱷᱟᱹᱣᱠᱟᱹ ᱵᱟᱝ ᱠᱟᱱᱟ, ᱥᱟᱯᱷᱟ ᱥᱟᱹᱯᱷᱤ ᱵᱟᱝ ᱠᱟᱱᱟ ᱡᱮ ᱩᱱᱤ ᱴᱷᱮᱱ ᱪᱮᱫ ᱵᱟᱵᱚᱫ ᱛᱮᱠᱚ ᱥᱮᱱ ᱟᱠᱟᱱᱟ, ᱚᱠᱟᱴᱟᱜ ᱥᱩᱛᱨᱚ ᱢᱟᱨᱯᱷᱚᱛ ᱩᱱᱤᱭᱟᱜ ᱚᱲᱟᱜ ᱨᱮ ᱱᱚᱣᱟ ᱛᱚᱞᱞᱟᱥᱤ ᱠᱚ ᱥᱮᱱ ᱟᱠᱟᱱᱟ᱾ ᱪᱮᱫᱟᱜ ᱥᱮ ᱱᱤᱭᱟᱹ ᱢᱩᱦᱩᱨᱛᱚ ᱨᱮ, ᱱᱤᱭᱟᱹ ᱚᱠᱛᱚ ᱨᱮ ᱡᱩᱫᱤ ᱵᱚᱱ ᱧᱮᱞᱟ, ᱟᱭᱢᱟ ᱠᱤᱪᱷᱩ ᱥᱟᱛᱟᱢ ᱜᱮ ᱥᱟᱢᱟᱝ ᱨᱮ ᱥᱟᱨᱥᱟᱫ ᱞᱮᱠᱟᱛᱮ ᱢᱮᱱᱟᱜ ᱟᱠᱟᱫᱟ᱾ ᱡᱟᱦᱟᱸ ᱞᱮᱠᱟ ᱢᱤᱫ ᱥᱮᱫ ᱨᱮ ᱢᱮᱱᱟᱜ ᱟᱠᱟᱫᱟ ᱰᱟᱹᱝᱨᱤ ᱯᱟᱪᱟᱨ, ᱴᱷᱤᱠ ᱚᱱᱠᱟ ᱜᱮ ᱢᱮᱱᱟᱜ ᱟᱠᱟᱫᱟ ᱠᱚᱭᱞᱟ ᱯᱟᱪᱟᱨ, ᱴᱷᱤᱠ ᱚᱱᱠᱟ ᱜᱮ ᱟᱨᱦᱚᱸ ᱢᱤᱫ ᱥᱮᱫ ᱨᱮ ᱢᱮᱱᱟᱜ ᱟᱠᱟᱫᱟ ᱡᱟᱦᱟᱸ ᱞᱮᱠᱟ ᱮᱥᱮᱥᱥᱤ ᱥᱠᱮᱢ, ᱱᱚᱝᱠᱟᱱᱟᱜ ᱜᱮ ᱟᱭᱢᱟ ᱜᱚᱴᱟᱝ ᱜᱷᱚᱴᱚᱱ ᱥᱟᱢᱟᱝ ᱨᱮ ᱥᱟᱨᱥᱟᱫ ᱞᱮᱠᱟᱛᱮ ᱢᱮᱱᱟᱜᱼᱟ᱾ ᱢᱮᱱᱠᱷᱟᱱ ᱚᱠᱟᱴᱟᱜ ᱜᱷᱚᱴᱚᱱ ᱵᱟᱵᱚᱫ ᱛᱮ ᱱᱤᱭᱟᱹ ᱛᱩᱝᱠᱷᱤ ᱛᱚᱞᱟᱥ ᱪᱟᱞᱟᱜ ᱠᱟᱱᱟ, ᱱᱚᱣᱟ ᱦᱚᱸ ᱱᱤᱛ ᱵᱟᱰᱟᱭ ᱨᱮᱱᱟᱜ ᱢᱮᱱᱟᱜ ᱟᱠᱟᱫᱟ᱾ ᱱᱚᱣᱟ ᱨᱮᱱᱟᱜ ᱥᱟᱱᱟᱢ ᱠᱤᱪᱷᱩ ᱟᱯᱰᱮᱴ ᱦᱟᱸᱜ ᱟᱯᱮ ᱠᱚ ᱥᱟᱢᱟᱝ ᱨᱮ ᱟᱹᱜᱩᱭ ᱦᱩᱭᱩᱜᱚᱜᱼᱟ᱾ ᱮᱱᱛᱮᱠᱷᱟᱱ ᱱᱚᱣᱟ ᱵᱟᱵᱚᱫ ᱛᱮ ᱟᱨᱦᱚᱸ ᱡᱟᱹᱥᱛᱤ ᱥᱟᱺᱦᱤᱡ ᱵᱟᱲᱟᱭ ᱞᱟᱹᱜᱤᱫ ᱛᱮ ᱱᱤᱛ ᱟᱵᱚ ᱥᱟᱞᱟᱜ ᱯᱷᱳᱱ ᱠᱚᱞ ᱨᱮ ᱡᱚᱯᱲᱟᱣ ᱠᱟᱛᱮ ᱢᱮᱱᱟᱭ ᱟᱠᱟᱫᱮᱭᱟ ᱱᱤᱭᱩᱡᱽ ᱰᱮᱥᱠ ᱠᱷᱚᱱ ᱵᱟᱯᱤ ᱴᱩᱰᱩ᱾ ᱨᱚᱯᱚᱲ ᱟᱵᱚᱱ ᱵᱟᱯᱤ ᱫᱟ᱾ ᱮᱱᱛᱮᱠᱷᱟᱱ ᱟᱭᱤᱱ ᱢᱚᱱᱛᱨᱤ ᱢᱚᱞᱚᱭ ᱜᱷᱚᱴᱚᱠᱟᱜ ᱚᱲᱟᱜ ᱨᱮ ᱥᱤᱵᱤᱟᱭ ᱠᱚ ᱥᱮᱴᱮᱨ ᱟᱠᱟᱱᱟ᱾ ᱮᱱᱛᱮᱠᱷᱟᱱ ᱥᱮᱴᱮᱨ ᱨᱮᱱᱟᱜ ᱚᱡᱮ ᱫᱚ ᱪᱮᱫ ᱠᱟᱱᱟ? ᱪᱮᱫ ᱠᱟᱱᱟ ᱠᱚᱭᱞᱟ ᱠᱟᱱᱰᱚ ᱥᱮ ᱰᱟᱹᱝᱨᱤ ᱯᱟᱪᱟᱨ ᱠᱟᱱᱰᱚ ᱥᱮ ᱮᱥᱮᱥᱥᱤ ᱥᱠᱮᱢ, ᱪᱮᱫ ᱵᱟᱲᱟᱭ ᱧᱟᱢᱚᱜᱚᱜ ᱠᱟᱱᱟ? ᱮᱠᱟᱞ, ᱡᱟᱦᱟᱸ ᱞᱮᱠᱟ ᱱᱤᱛᱚᱜ ᱡᱟᱦᱟᱸ ᱞᱮᱠᱟ ᱵᱟᱲᱟᱭᱚᱜ ᱠᱟᱱᱟ ᱡᱮ ᱡᱟᱦᱟᱸ ᱞᱮᱠᱟ ᱠᱚᱭᱞᱟ ᱠᱟᱱᱰ ᱤᱫᱤ ᱠᱟᱛᱮ ᱜᱮ ᱱᱚᱣᱟ ᱡᱟᱦᱟᱸ ᱱᱤᱛᱚᱜ ᱥᱮᱴᱮᱨ ᱠᱟᱱᱟ ᱠᱚ, ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱ ᱜᱮᱭᱟ ᱡᱮ ᱟᱴ ᱜᱚᱴᱟᱝ ᱢᱮᱢᱵᱟᱨ ᱥᱤᱵᱤᱟᱭ ᱨᱮᱱ ᱴᱤᱢ ᱠᱚ ᱥᱮᱴᱮᱨ ᱠᱟᱱᱟ ᱠᱚ᱾ ᱟᱨ ᱚᱸᱰᱮ ᱧᱮᱞᱚᱜ ᱠᱟᱱᱟ ᱡᱮ ᱥᱮᱛᱟᱜ ᱠᱷᱚᱱ ᱜᱮ, ᱛᱮᱦᱮᱧ ᱥᱮᱛᱟᱜ ᱠᱷᱚᱱ ᱜᱮ ᱩᱱᱠᱩ ᱛᱟᱲᱟᱜ ᱨᱮᱠᱚ ᱛᱟᱦᱮᱸ ᱠᱟᱱᱟ᱾ ᱥᱟᱶ ᱥᱟᱶᱛᱮ ᱧᱮᱞᱚᱜ ᱠᱟᱱᱟ ᱡᱮ ᱚᱸᱰᱮ ᱪᱷᱟᱯᱟ ᱢᱟᱨᱤ ᱪᱟᱞᱟᱜ ᱠᱟᱱᱟ᱾ ᱢᱮᱱ ᱜᱟᱱᱚᱜᱼᱟ ᱱᱤᱛᱚᱜ ᱡᱟᱦᱟᱸ ᱞᱮᱠᱟ ᱥᱤᱪᱩᱭᱮᱥᱚᱱ ᱵᱚᱱ ᱧᱮᱞᱮᱫ ᱠᱟᱱᱟ, ᱵᱟᱝᱜᱟᱞ ᱯᱚᱱᱚᱛ ᱨᱮ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱ ᱜᱮᱭᱟ, ᱢᱤᱫ ᱯᱚᱨ ᱢᱤᱫ ᱠᱚ ᱪᱮᱛᱟᱱ ᱨᱮ ᱡᱟᱦᱟᱸ ᱞᱮᱠᱟ ᱢᱤᱫᱴᱟᱝ ᱠᱷᱚᱱ ᱢᱤᱫᱴᱟᱝ ᱢᱟᱨᱟᱝ ᱢᱟᱨᱟᱝ ᱟᱹᱜᱩᱣᱟᱱᱟᱜ ᱚᱲᱟᱜ ᱨᱮ ᱪᱟᱞᱟᱣ ᱠᱟᱛᱮ ᱛᱩᱱᱠᱷᱤ ᱨᱮᱭᱟᱜ ᱪᱟᱞᱟᱜ ᱠᱟᱱᱟ, ᱡᱟᱦᱟᱸ ᱫᱚ ᱥᱤᱵᱤᱟᱭ ᱨᱮᱭᱟᱜ ᱨᱮᱰ ᱡᱟᱦᱟᱸ ᱪᱟᱞᱟᱜ ᱠᱟᱱᱟ᱾ ᱢᱮᱱ ᱜᱟᱱᱚᱜᱼᱟ ᱛᱮᱦᱮᱧ ᱱᱚᱣᱟ ᱨᱮᱰ ᱠᱮᱵᱤᱱᱮᱴ ᱨᱮ ᱤᱫᱤ ᱠᱟᱛᱮ ᱦᱚᱸ ᱟᱹᱰᱤ ᱜᱟᱱ ᱠᱩᱠᱞᱤ ᱨᱟᱠᱟᱵᱚᱜ ᱠᱟᱱ ᱜᱮᱭᱟ᱾ ᱥᱟᱶ ᱥᱟᱶᱛᱮ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ ᱟᱥᱟᱱᱥᱳᱞ ᱠᱷᱚᱱᱟᱜ, ᱱᱚᱣᱟ ᱢᱤᱫᱴᱮᱱ ᱡᱤᱱᱤᱥ ᱟᱨ ᱢᱤᱫᱴᱮᱱ ᱢᱮᱱᱟᱜ ᱟᱠᱟᱫ ᱞᱚᱫᱚᱢ, ᱡᱟᱦᱟᱸ ᱵᱚᱱ ᱧᱮᱞ ᱫᱟᱲᱮᱭᱟᱜ ᱠᱟᱱᱟ ᱠᱤᱪᱷᱩ ᱫᱤᱱ ᱢᱟᱲᱟᱝ ᱨᱮ ᱡᱟᱦᱟᱸ ᱞᱮᱠᱟ ᱚᱵᱷᱤᱥᱮᱠ ᱵᱟᱱᱟᱨᱡᱤ ᱡᱟᱦᱟᱸ ᱞᱮᱠᱟ ᱠᱚ ᱦᱚᱦᱚ ᱟᱫᱮ ᱛᱟᱦᱮᱱᱟ, ᱦᱚᱦᱚ ᱛᱟᱭᱚᱢ ᱡᱟᱦᱟᱸ ᱞᱮᱠᱟ ᱵᱚᱱ ᱧᱮᱞ ᱠᱮᱜᱼᱟ ᱥᱩᱯᱨᱤᱢ ᱠᱳᱨᱴ ᱱᱚᱣᱟ ᱟᱫᱮᱥ ᱮᱢ ᱠᱮᱜᱼᱟ ᱡᱮ ᱱᱤᱛᱚᱜ ᱚᱵᱷᱤᱥᱮᱠ ᱤᱫᱤ ᱠᱟᱛᱮ ᱡᱟᱦᱟᱱᱟᱜ ᱩᱱᱤ ᱮᱨᱮᱥᱴ ᱟᱨ ᱵᱟᱝ ᱩᱱᱤ ᱟᱴᱚᱠ ᱨᱮᱭᱟᱜ ᱡᱟᱦᱟᱱᱟᱜ ᱤᱭᱟᱹ ᱵᱟᱹᱱᱩᱜ ᱟᱠᱟᱫᱟ, ᱥᱩᱯᱨᱤᱢ ᱠᱳᱨᱴ ᱠᱟᱛᱷᱟᱭ ᱞᱟᱹᱭ ᱟᱠᱟᱫᱟ᱾ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱢᱚᱞᱚᱭ ᱜᱷᱚᱴᱚᱠᱟᱜ ᱤᱫᱤ ᱠᱟᱛᱮ ᱢᱮᱱ ᱜᱟᱱᱚᱜᱼᱟ, ᱱᱚᱣᱟ ᱠᱚᱭᱞᱟ ᱠᱟᱱᱰ, ᱡᱟᱦᱟᱸ ᱠᱚ ᱠᱚᱭᱞᱟ ᱥᱠᱮᱢ ᱢᱟᱢᱞᱟ ᱤᱫᱤ ᱠᱟᱛᱮ ᱡᱟᱦᱟᱸ ᱞᱮᱠᱟ ᱱᱤᱛᱚᱜ ᱥᱤᱵᱤᱟᱭ ᱟᱜ ᱡᱟᱦᱟᱸ ᱨᱮᱰ ᱪᱟᱞᱟᱜ ᱠᱟᱱᱟ, ᱢᱮᱱ ᱜᱟᱱᱚᱜᱼᱟ, ᱱᱚᱣᱟ ᱨᱮᱦᱚᱸ ᱟᱹᱰᱤ ᱜᱟᱱ ᱚᱯᱳᱡᱤᱥᱚᱱ ᱨᱮ ᱡᱟᱦᱟᱸ ᱛᱤᱱᱟᱹᱜ ᱟᱹᱜᱩᱣᱟᱹᱱ ᱢᱮᱱᱟᱜ ᱟᱠᱟᱫ ᱠᱚᱣᱟ, ᱩᱱᱠᱩ ᱠᱚᱣᱟᱜ ᱦᱚᱸ ᱟᱹᱰᱤ ᱜᱟᱱ ᱠᱟᱛᱷᱟ ᱢᱮᱱᱟᱜ ᱟᱠᱟᱫᱟ ᱡᱮ ᱟᱹᱰᱤ ᱜᱟᱱ ᱱᱚᱝᱠᱟᱱᱟᱜ ᱥᱟᱞᱟᱜ ᱡᱟᱦᱟᱸ ᱟᱨᱳᱯ ᱤᱫᱤ ᱠᱟᱛᱮ ᱡᱟᱦᱟᱸ ᱞᱮᱠᱟ ᱵᱚᱱ ᱱᱤᱛᱚᱜ ᱧᱮᱞ ᱫᱟᱲᱮᱭᱟᱜ ᱠᱟᱱᱟ ᱡᱮ ᱱᱚᱣᱟ ᱢᱟᱢᱞᱟ ᱡᱟᱦᱟᱸ ᱛᱩᱱᱠᱷᱤ ᱪᱟᱞᱟᱜ ᱠᱟᱱᱟ ᱥᱮ ᱱᱚᱣᱟ ᱢᱟᱢᱞᱟ ᱨᱮ ᱚᱠᱚᱭ ᱠᱚ ᱟᱨᱦᱚᱸ ᱡᱚᱯᱲᱟᱣ ᱢᱮᱱᱟᱜ ᱟᱠᱟᱫ ᱠᱚᱣᱟ, ᱩᱱᱠᱩᱣᱟᱜ ᱚᱲᱟᱜ ᱨᱮ ᱥᱤᱵᱤᱟᱭ ᱨᱮᱰ ᱪᱟᱞᱟᱜ ᱠᱟᱱᱟ᱾ ᱥᱤᱵᱤᱟᱭ ᱥᱚᱵ ᱠᱷᱚᱱ ᱢᱟᱨᱟᱝ ᱠᱟᱛᱷᱟ ᱱᱚᱣᱟ ᱦᱩᱭᱩᱜ ᱠᱟᱱᱟ ᱡᱮ ᱱᱚᱣᱟ ᱨᱮᱰ ᱤᱫᱤ ᱠᱟᱛᱮ ᱡᱟᱦᱟᱸ ᱞᱮᱠᱟ ᱧᱮᱞ ᱫᱟᱲᱮᱭᱟᱜ ᱠᱟᱱᱟ ᱵᱚᱱ ᱡᱮ ᱥᱤᱵᱤᱟᱭ ᱯᱟᱦᱴᱟ ᱠᱷᱚᱱᱟᱜ ᱨᱮᱰ ᱢᱟ ᱪᱟᱞᱟᱜ ᱠᱟᱱ ᱜᱮᱭᱟ, ᱥᱟᱶ ᱥᱟᱶᱛᱮ ᱢᱚᱞᱚᱭ ᱜᱷᱚᱴᱚᱠᱟᱜ ᱯᱟᱞᱮ ᱠᱷᱟᱱ ᱱᱚᱝᱠᱟᱱᱟᱜ ᱟᱹᱰᱤ ᱜᱟᱱ ᱠᱟᱛᱷᱟ ᱠᱚ ᱵᱟᱲᱟᱭ ᱧᱟᱢ ᱠᱟᱜᱼᱟ, ᱡᱟᱦᱟᱸ ᱤᱫᱤ ᱠᱟᱛᱮ ᱥᱤᱵᱤᱟᱭ ᱯᱟᱦᱴᱟ ᱠᱷᱚᱱᱟᱜ ᱱᱚᱣᱟ ᱛᱩᱱᱠᱷᱤ ᱪᱟᱞᱟᱜ ᱠᱟᱱᱟ᱾ ᱥᱟᱶ ᱥᱟᱶᱛᱮ ᱟᱨ ᱢᱤᱫᱴᱮᱱ ᱡᱤᱱᱤᱥ ᱢᱟᱨᱟᱝ ᱠᱟᱛᱷᱟ ᱱᱚᱣᱟ ᱵᱟᱲᱟᱭᱚᱜ ᱠᱟᱱᱟ ᱞᱚᱫᱚᱢ ᱡᱮ ᱱᱚᱣᱟ ᱥᱤᱵᱤᱟᱭ ᱟᱜ ᱨᱮᱰ ᱤᱫᱤ ᱠᱟᱛᱮ ᱴᱤᱮᱢᱥᱤ ᱨᱮᱱ ᱟᱹᱜᱩᱣᱟᱹᱱ ᱠᱚᱣᱟᱜ ᱦᱚᱸ ᱱᱚᱣᱟ ᱢᱮᱱ ᱢᱮᱱᱟᱜ ᱠᱟᱫᱟ ᱡᱮ ᱱᱤᱛᱚᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱠᱮᱱᱫᱨᱚ ᱥᱚᱨᱠᱟᱨ ᱨᱮ ᱵᱤᱡᱮᱯᱤ ᱢᱮᱱᱟᱭ ᱠᱟᱫᱮᱭᱟ, ᱵᱤᱡᱮᱯᱤ ᱱᱤᱛᱚᱜ ᱟᱹᱰᱤ ᱜᱟᱱ ᱱᱤᱡᱮ ᱮᱡᱮᱱᱥᱤ ᱠᱚ ᱟᱠᱚ ᱞᱮᱠᱟᱛᱮ ᱵᱮᱵᱚᱦᱟᱨᱮᱫ ᱠᱚᱣᱟ ᱠᱚ᱾ ᱚᱱᱟ ᱞᱟᱹᱜᱤᱫ ᱛᱮ ᱧᱮᱞᱚᱜ ᱠᱟᱱᱟ ᱡᱮ ᱱᱤᱛᱚᱜ ᱡᱟᱦᱟᱸ ᱛᱤᱱᱟᱹᱜ ᱜᱮ ᱚᱯᱳᱡᱤᱥᱚᱱ ᱨᱮ ᱡᱟᱦᱟᱸ ᱛᱤᱱᱟᱹᱜ ᱜᱮ ᱟᱹᱜᱩᱣᱟᱹᱱ ᱢᱮᱱᱟᱜ ᱠᱟᱜ ᱠᱚᱣᱟ, ᱩᱱᱠᱩ ᱥᱟᱢᱴᱟᱣ ᱠᱚ ᱞᱟᱹᱜᱤᱫ ᱛᱮ, ᱩᱱᱠᱩ ᱮᱴᱠᱮᱴᱚᱬᱮ ᱨᱮ ᱯᱟᱲᱟᱣ ᱠᱚ ᱞᱟᱹᱜᱤᱫ ᱛᱮᱜᱮ ᱱᱚᱣᱟ ᱨᱮᱰ ᱪᱟᱞᱟᱜ ᱠᱟᱱᱟ᱾ ᱢᱮᱱᱠᱷᱟᱱ ᱥᱤᱵᱤᱟᱭ ᱯᱟᱦᱴᱟ ᱠᱷᱚᱱᱟᱜ ᱱᱚᱝᱠᱟᱱᱟᱜ ᱡᱟᱦᱟᱸ ᱞᱮᱠᱟᱱᱟᱜ ᱟᱯᱚᱫ ᱵᱟᱹᱱᱩᱜ ᱟᱠᱟᱫᱟ, ᱱᱚᱝᱠᱟᱱᱟᱜ ᱡᱟᱦᱟᱸ ᱞᱮᱠᱟᱱᱟᱜ ᱵᱟᱹᱱᱩᱜ ᱟᱠᱟᱫᱟ ᱡᱮ ᱟᱠᱚ ᱟᱠᱚ ᱞᱮᱠᱟ ᱛᱮᱠᱚ ᱠᱟᱹᱢᱤᱭᱮᱫᱟ᱾ ᱪᱮᱫᱟᱜ ᱥᱮ ᱥᱤᱵᱤᱟᱭ ᱯᱟᱦᱴᱟ ᱠᱷᱚᱱᱟᱜ ᱱᱤᱛ ᱦᱟᱹᱵᱤᱡ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱ ᱜᱮᱭᱟ ᱡᱮ ᱟᱹᱰᱤ ᱜᱟᱱ ᱴᱚᱴᱷᱟ ᱨᱮ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱱᱚᱣᱟ ᱢᱟᱲᱟᱝ ᱨᱮᱦᱚᱸ ᱡᱟᱦᱟᱸ ᱞᱮᱠᱟ ᱯᱟᱨᱛᱷᱚ ᱪᱮᱴᱟᱨᱡᱤ ᱠᱚ ᱥᱟᱵ ᱠᱮᱫᱮ ᱠᱚ, ᱤᱱᱟᱹ ᱛᱟᱭᱚᱢ ᱱᱤᱛᱚᱜ ᱧᱮᱞᱚᱜ ᱠᱟᱱᱟ ᱡᱮ ᱱᱚᱣᱟ ᱤᱫᱤ ᱠᱟᱛᱮ, ᱠᱚᱭᱞᱟ ᱥᱠᱮᱢ ᱤᱫᱤ ᱠᱟᱛᱮ ᱛᱮᱦᱮᱧ ᱡᱟᱦᱟᱸ ᱥᱮᱛᱟᱜ ᱠᱷᱚᱱ ᱜᱮ ᱱᱚᱣᱟ ᱨᱮᱰ ᱪᱟᱞᱟᱜ ᱠᱟᱱᱟ᱾ ᱟᱨ ᱱᱚᱣᱟ ᱨᱮᱦᱚᱸ ᱯᱟᱞᱮ ᱠᱷᱟᱱ ᱡᱟᱦᱟᱱᱟᱜ ᱠᱚ ᱟᱠᱚ ᱠᱚ ᱵᱟᱲᱟᱭ ᱧᱟᱢ ᱟᱠᱟᱫ, ᱚᱱᱟ ᱞᱟᱹᱜᱤᱫ ᱯᱟᱞᱮ ᱠᱷᱟᱱ ᱱᱚᱣᱟ ᱨᱮᱭᱟᱜ ᱨᱮᱰ ᱪᱟᱞᱟᱜ ᱠᱟᱱᱟ᱾ ᱞᱚᱫᱚᱢ᱾ ᱮᱠᱟᱞ, ᱟᱭᱢᱟ ᱥᱟᱨᱦᱟᱣ ᱵᱟᱯᱤ᱾ ᱮᱱᱛᱮ ᱠᱷᱟᱱ ᱟᱵᱚ ᱱᱤᱛ ᱵᱚᱱ ᱧᱮᱞ ᱧᱟᱢ ᱫᱟᱲᱮᱭᱟᱜ ᱠᱟᱱ ᱜᱮᱭᱟ ᱡᱮ ᱱᱚᱣᱟ ᱡᱟᱹᱱᱤᱡ ᱠᱷᱟᱱ ᱦᱩᱭ ᱫᱟᱲᱮᱭᱟᱜᱼᱟ ᱥᱮ ᱢᱤᱫᱴᱟᱝ ᱫᱟᱱᱟᱝ ᱰᱚᱜᱚᱨ, ᱠᱷᱟᱥ ᱰᱚᱜᱚᱨ ᱠᱷᱚᱱ ᱵᱟᱰᱟᱭ ᱧᱟᱢᱚᱜᱚᱜ ᱠᱟᱱᱟ ᱡᱮ ᱠᱚᱭᱞᱟ ᱯᱟᱪᱟᱨ ᱠᱟᱱᱰ ᱦᱩᱭ ᱫᱟᱲᱮᱭᱟᱜᱼᱟ, ᱥᱮ ᱚᱱᱟ ᱠᱷᱟᱹᱛᱤᱨ ᱛᱮᱜᱮ ᱩᱱᱤᱭᱟᱜ ᱚᱲᱟᱜ ᱨᱮ ᱱᱚᱣᱟ ᱥᱤᱵᱤᱟᱭ ᱟᱜ ᱪᱷᱟᱯᱟᱢᱟᱨᱤ ᱨᱮᱰ ᱯᱟᱲᱟᱣ ᱟᱠᱟᱱᱟ᱾ ᱪᱮᱫᱟᱜ ᱥᱮ ᱱᱤᱭᱟᱹ ᱞᱟᱦᱟ ᱡᱩᱫᱤ ᱵᱚᱱ ᱧᱮᱞᱟ, 2021 ᱥᱟᱹᱦᱤᱛ ᱨᱮᱦᱚᱸ ᱱᱚᱣᱟ ᱵᱟᱵᱚᱫ ᱛᱮ ᱩᱱᱤ ᱠᱚ ᱛᱚᱞᱚᱵ ᱟᱠᱟᱫᱮ ᱛᱟᱦᱮᱸᱫ, ᱢᱮᱱᱠᱷᱟᱱ ᱩᱱ ᱚᱠᱛᱚ ᱯᱳᱭᱞᱳ ᱵᱟᱨ ᱩᱱᱤ ᱮᱲᱟᱣ ᱟᱠᱟᱫ ᱛᱟᱦᱮᱸᱫ ᱮ, ᱥᱮ ᱩᱱᱤ ᱴᱷᱤᱠ ᱴᱷᱟᱠ ᱵᱟᱭ ᱠᱳᱚᱯᱟᱨᱮᱴ ᱮᱫᱟ ᱢᱮᱱᱛᱮ ᱱᱚᱝᱠᱟᱱᱟᱜ ᱟᱯᱚᱫ ᱥᱟᱢᱟᱝ ᱨᱮ ᱦᱮᱡ ᱟᱠᱟᱱ ᱛᱟᱦᱮᱸᱫ᱾ ᱟᱨ ᱱᱚᱣᱟ ᱵᱟᱵᱚᱫ ᱛᱮᱜᱮ ᱟᱭᱢᱟ ᱠᱤᱪᱷᱩ ᱵᱟᱰᱟᱭ ᱨᱮᱱᱟᱜ ᱢᱮᱱᱟᱜ ᱟᱠᱟᱫᱟ᱾ ᱮᱱᱠᱷᱟᱱ ᱛᱤᱦᱤᱧᱟᱜ ᱡᱟᱦᱟᱸ ᱱᱚᱣᱟ ᱪᱷᱟᱯᱟᱢᱟᱨᱤ ᱠᱟᱱᱟ ᱥᱮ ᱨᱮᱰ ᱠᱟᱱᱟ, ᱚᱱᱟ ᱜᱮ ᱠᱟᱱᱟ ᱥᱮ ᱟᱨᱦᱚᱸ ᱡᱟᱦᱟᱱᱟᱜ ᱢᱮᱱᱟᱜ ᱟᱠᱟᱫᱟ, ᱱᱚᱣᱟ ᱵᱟᱵᱚᱫ ᱛᱮᱦᱚᱸ ᱵᱟᱰᱟᱭ ᱨᱮᱱᱟᱜ ᱞᱟᱹᱠᱛᱤ ᱢᱮᱱᱟᱜᱼᱟ᱾ ᱢᱮᱱᱠᱷᱟᱱ ᱮᱱ ᱨᱮᱦᱚᱸ ᱱᱤᱛᱚᱜ ᱚᱠᱛᱚ ᱨᱮᱜᱮ ᱟᱭᱤᱱ ᱢᱚᱱᱛᱨᱤᱭᱟᱜ ᱚᱲᱟᱜ ᱨᱮ ᱥᱤᱵᱤᱟᱭ ᱟᱜ ᱨᱮᱰ, ᱱᱚᱣᱟ ᱟᱹᱰᱤ ᱢᱟᱨᱟᱝ ᱢᱤᱫᱴᱟᱝ ᱠᱟᱛᱷᱟ ᱥᱮ ᱫᱟᱨᱟᱭ ᱠᱟᱱ ᱡᱟᱦᱟᱸ ᱯᱚᱧᱪᱟᱭᱮᱛ ᱤᱞᱮᱠᱥᱚᱱ, ᱱᱚᱣᱟ ᱵᱟᱵᱚᱫ ᱛᱮ ᱱᱚᱣᱟ ᱨᱮᱰ ᱠᱚ ᱟᱹᱰᱤ ᱢᱟᱨᱟᱝ ᱢᱤᱫᱴᱟᱝ ᱮᱥᱮᱨ ᱮ ᱜᱤᱰᱤ ᱫᱟᱲᱮᱭᱟᱜᱼᱟ᱾ ᱪᱮᱫᱟᱜ ᱥᱮ ᱱᱤᱛ ᱡᱟᱦᱟᱸ ᱞᱮᱠᱟ ᱢᱤᱫᱴᱟᱝ ᱛᱟᱭᱚᱢ ᱢᱤᱫᱴᱟᱝ, ᱢᱤᱫᱴᱟᱝ ᱫᱚᱞ ᱨᱮᱱ ᱜᱮ, ᱢᱤᱫᱴᱟᱝ ᱯᱟᱨᱴᱤ ᱨᱮᱱ ᱜᱮ, ᱢᱤᱫᱴᱟᱝ ᱥᱚᱨᱠᱟᱨ ᱨᱮᱱ ᱜᱮ ᱦᱚᱲ ᱡᱚᱠᱷᱚᱱ ᱠᱚ ᱮᱨᱮᱥᱴᱚᱜ ᱠᱟᱱᱟ ᱥᱮ ᱩᱱᱠᱩᱣᱟᱜ ᱚᱲᱟᱜ ᱨᱮᱜᱮ ᱥᱤᱵᱤᱟᱭ ᱦᱟᱱᱟ ᱯᱟᱲᱟᱜ ᱠᱟᱱᱟ, ᱥᱤᱵᱤᱟᱭ ᱠᱚ ᱨᱮᱰ ᱮᱫᱟ, ᱟᱭᱢᱟ ᱠᱟᱹᱣᱰᱤ ᱠᱚᱠᱚ ᱧᱟᱢ ᱮᱫᱟ᱾ ᱢᱮᱱᱠᱷᱟᱱ ᱱᱚᱰᱮ ᱦᱚᱸ ᱧᱮᱞ ᱨᱮᱱᱟᱜ ᱢᱮᱱᱟᱜ ᱟᱠᱟᱫᱟ, ᱱᱚᱰᱮ ᱪᱮᱫ ᱠᱚ ᱧᱟᱢᱟ? ᱥᱮ ᱮᱠᱮᱱ ᱛᱤ ᱛᱮᱜᱮ ᱱᱚᱰᱮ ᱠᱷᱚᱱᱟᱜ ᱨᱩᱣᱟᱹᱲᱚᱜ ᱞᱟᱜᱟᱣ ᱠᱚᱣᱟ, ᱥᱮ ᱱᱚᱰᱮ ᱦᱚᱸᱠᱚ ᱧᱟᱢᱟ ᱜᱟᱹᱰᱤ ᱜᱟᱹᱰᱤ ᱴᱟᱠᱟ, ᱱᱚᱰᱮ ᱦᱚᱸᱠᱚ ᱧᱟᱢᱟ ᱵᱟᱱᱰᱤᱞ ᱵᱟᱱᱰᱤᱞ ᱴᱟᱠᱟ, ᱥᱮ ᱮᱠᱮᱱ ᱛᱤ ᱛᱮᱠᱚ ᱨᱩᱣᱟᱹᱲᱚᱜᱼᱟ? ᱚᱱᱟ ᱦᱚᱸ ᱧᱮᱞ ᱨᱮᱱᱟᱜ ᱢᱮᱱᱟᱜ ᱟᱠᱟᱫᱟ᱾ ᱟᱨ ᱚᱱᱟ ᱨᱮᱱᱟᱜ ᱥᱟᱱᱟᱢ ᱟᱯᱰᱮᱴ ᱟᱯᱮ ᱠᱚ ᱥᱟᱢᱟᱝ ᱨᱮ ᱡᱚᱛᱚ ᱠᱷᱚᱱ ᱞᱟᱦᱟᱛᱮ ᱴᱨᱟᱭᱤᱵᱽ ᱴᱤᱵᱷᱤ ᱟᱹᱜᱩᱭᱟ᱾